ᱞᱟᱹᱭ ᱞᱮᱢ᱾ ᱤᱧ 5000 ᱚᱠᱟᱨᱮ ᱞᱟᱹᱭ ᱞᱮ? ᱞᱟᱹᱭ ᱞᱮᱢ 5000 ᱵᱷᱤᱛᱨᱤ ᱦᱩᱭᱩᱜ ᱛᱟᱢᱟ ᱛᱚ, ᱤᱧ ᱞᱟᱹᱭ ᱞᱮᱧ ᱵᱟᱝ ᱦᱩᱭᱩᱜᱼᱟ᱾ ᱵᱟᱝ, ᱚᱱᱟ ᱫᱚ᱾ ᱦᱮᱞᱳ, ᱥᱟᱱᱟᱢ ᱠᱚᱜᱮ ᱡᱚᱦᱟᱨ, ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱭᱩᱴᱩᱵ ᱪᱮᱱᱮᱞ ᱛᱮ᱾ ᱟᱨ ᱱᱤᱛᱚᱜ ᱥᱮᱱ ᱦᱩᱭᱩᱜ ᱠᱟᱱᱟ ᱢᱟᱨᱠᱮᱴ ᱥᱮᱱ᱾ ᱛᱮᱦᱮᱧ ᱫᱚ ᱱᱤᱭᱩ ᱢᱟᱨᱠᱮᱴ ᱥᱮᱱ ᱥᱮᱱᱚᱜ ᱠᱟᱱᱟᱞᱤᱧ᱾ ᱟᱹᱰᱤᱜᱟᱱ ᱠᱤᱪᱷᱩ ᱥᱚᱯᱤᱝ ᱨᱮᱱᱟᱜ ᱢᱮᱱᱟᱜᱼᱟ, ᱛᱚ ᱚᱱᱟ ᱠᱷᱟᱹᱛᱤᱨ ᱜᱮ ᱥᱮᱱ ᱦᱩᱭᱩᱜ ᱠᱟᱱᱟ᱾ ᱟᱨ ᱛᱮᱦᱮᱧ ᱫᱚ ᱢᱟ ᱦᱚᱸ ᱟᱹᱜᱩ ᱛᱟᱨᱟ ᱠᱟᱫᱤᱧ, ᱢᱟᱱᱮ ᱥᱳᱱᱟ ᱛᱮᱦᱮᱧ ᱥᱚᱯᱤᱝ ᱤᱫᱤᱭᱟᱭ, ᱠᱤᱱᱛᱩ ᱛᱮᱦᱮᱧ ᱥᱳᱱᱟ ᱟᱹᱰᱤᱜᱟᱱ ᱥᱚᱯᱤᱝ ᱢᱮᱱᱟᱜᱼᱟ᱾ ᱛᱚ ᱠᱟᱹᱴᱤᱡ ᱠᱟᱹᱴᱤᱡ ᱤᱧᱟᱹᱜ ᱧᱩᱛᱩᱢ ᱨᱮ ᱵᱤᱞ ᱯᱟᱲᱟᱜ ᱜᱮᱭᱟ, ᱠᱤᱱᱛᱩ ᱠᱤᱨᱤᱧ ᱫᱚ ᱩᱱᱤᱭᱟᱜ ᱜᱮ ᱦᱩᱭᱩᱜ ᱜᱮᱭᱟ᱾ ᱛᱚ ᱤᱧ ᱦᱚᱸ ᱵᱟᱝ ᱵᱟᱰᱟᱭᱟᱹᱧ ᱚᱠᱟ ᱫᱚᱠᱟᱱ ᱨᱮ ᱧᱟᱢᱟᱹᱧ ᱵᱟᱝ ᱧᱟᱢᱟᱹᱧ, ᱵᱤᱜᱽ ᱵᱟᱡᱟᱨ ᱩᱴᱷᱟᱹᱣ ᱠᱟᱛᱮ ᱟᱹᱰᱤ ᱯᱨᱚᱵᱞᱮᱢᱚᱜ ᱠᱟᱱᱟ᱾ ᱛᱚ ᱱᱤᱛᱚᱜ ᱪᱮᱫ ᱛᱟᱲᱟᱢ ᱠᱚᱛᱮ ᱪᱟᱞᱟᱜ ᱟᱵᱚᱱ ᱥᱮ ᱜᱟᱹᱰᱤ ᱛᱮ? ᱦᱮᱸ, ᱛᱟᱲᱟᱢ ᱟᱵᱚᱱ ᱥᱮ ᱜᱟᱹᱰᱤ ᱛᱮ? ᱚᱱᱟ ᱟᱹᱣᱨᱤ ᱰᱤᱥᱟᱭᱤᱰ ᱟᱞᱮ᱾ ᱴᱷᱤᱠ ᱜᱮᱭᱟ, ᱪᱚ ᱛᱟᱦᱞᱮ ᱜᱟᱹᱰᱤ ᱛᱮ᱾ ᱟᱨ ᱵᱟᱯᱤ ᱫᱚ ᱦᱮᱡ ᱠᱟᱱᱟᱭ ᱜᱟᱹᱰᱤ ᱨᱮ ᱫᱮᱡ ᱦᱚᱴᱚ ᱞᱟᱹᱜᱤᱫ᱾ ᱜᱟᱹᱰᱤ ᱥᱮᱴᱮᱨ ᱟᱠᱟᱱᱟ, ᱱᱩᱭ ᱱᱚᱰᱮ ᱠᱷᱚᱱ ᱜᱮ ᱫᱮᱠᱷᱟᱭ ᱠᱟᱱᱟ ᱛᱤ᱾ ᱪᱚᱞᱚ, ᱛᱮᱦᱮᱧ ᱫᱚ ᱢᱟ ᱜᱮ ᱵᱷᱤᱛᱨᱤ ᱨᱮ ᱫᱩᱲᱩᱵ ᱦᱚᱪᱚᱭ᱾ नहीं, नहीं, ऑटो वाला भी रोक दिया है। 69। ᱟᱞᱮ ᱫᱟᱬᱟᱱ ᱠᱟᱱᱟᱞᱮ, ᱟᱫᱚ ᱴᱟᱴᱟ ᱟᱞᱮ ᱢᱮ᱾ ᱱᱤᱭᱩ ᱢᱟᱨᱠᱮᱴ, ᱫᱷᱚᱨᱢᱚᱛᱚᱞᱟ᱾ ᱟᱞᱮ ᱫᱚ ᱠᱷᱟᱹᱞᱤ ᱫᱟᱬᱟᱱ ᱨᱮᱜᱮ ᱢᱮᱱᱟᱜ ᱞᱮᱭᱟ, ᱟᱨ ᱵᱟᱯᱤᱭᱟᱜ ᱫᱚ ᱰᱤᱭᱩᱴᱤ ᱛᱟᱦᱮᱱ ᱠᱟᱱᱟ, ᱚᱱᱟ ᱠᱷᱟᱹᱛᱤᱨ ᱛᱮ ᱵᱟᱯᱤ ᱫᱚ ᱚᱠᱟ ᱥᱮᱱ ᱦᱚᱸ ᱵᱟᱭ ᱪᱟᱞᱟᱣ ᱫᱟᱲᱮᱭᱟᱜ ᱠᱟᱱᱟ, ᱠᱷᱟᱹᱞᱤ ᱪᱮᱛᱟᱱ ᱠᱷᱚᱱ ᱞᱟᱛᱟᱨ ᱥᱮᱱ ᱦᱮᱡ ᱠᱟᱛᱮ ᱴᱟᱴᱟ ᱠᱟᱛᱮ ᱪᱟᱞᱟᱜ ᱠᱟᱱᱟᱭ᱾ ᱤᱧᱟᱹᱜ ᱪᱮᱫ ᱦᱚᱸ ᱵᱟᱝ ᱧᱟᱢᱮᱭ, ᱟᱹᱰᱤ ᱢᱟᱱᱮ ᱯᱟᱸᱡᱟᱭᱤᱧ ᱡᱷᱚᱛᱚ ᱫᱚᱠᱟᱱ ᱨᱮ, ᱠᱤᱱᱛᱩ ᱢᱮᱱᱠᱷᱟᱱ ᱵᱟᱝ ᱧᱟᱢᱮᱭ᱾ ᱵᱟᱝ, ᱱᱚᱱᱛᱮ ᱨᱮ᱾ ᱚᱸᱰᱮ ᱫᱚᱠᱟᱱ ᱛᱮ ᱵᱚᱞᱚ ᱞᱮᱱᱟ, ᱞᱟᱹᱭᱟ ᱡᱷᱚᱛᱚ ᱱᱚᱰᱮ ᱧᱟᱢᱚᱜ ᱜᱮᱭᱟ᱾ ᱚᱠᱟᱭᱮᱱᱟ ᱳᱭ? ᱟᱨ ᱱᱮᱛᱟᱨ ᱫᱤᱱ ᱡᱷᱚᱛᱚ ᱡᱟᱭᱜᱟ ᱥᱮᱢ ᱪᱟᱵᱟ ᱠᱟᱱᱟ, ᱱᱚᱰᱮ ᱦᱚᱸ ᱵᱟᱝ ᱧᱟᱢᱚᱜ ᱠᱟᱱᱟ᱾ ᱚ, ᱞᱟᱹᱭ ᱢᱮ, ᱠᱳᱞᱠᱟᱛᱟ ᱜᱮ ᱵᱚᱫᱚᱞ ᱟᱠᱟᱱᱟ᱾ ᱢᱟᱱᱮ ᱯᱷᱩᱴᱟᱹᱱᱤ ᱱᱚᱝᱠᱟ ᱮᱢᱚᱜ ᱜᱮᱭᱟ, ᱡᱮᱢᱛᱤ ᱤᱧ ᱠᱳᱞᱠᱟᱛᱟ ᱨᱮ ᱱᱟᱣᱟ ᱜᱤᱧ ᱥᱮ, ᱛᱚ ᱤᱧ ᱡᱟᱦᱟᱸ ᱜᱮ ᱫᱟᱲᱮ ᱜᱮ ᱯᱷᱩᱴᱟᱹᱱᱤ᱾ ᱯᱷᱩᱴᱟᱹᱱᱤ ᱫᱚ ᱵᱟᱝᱟ, ᱮᱠᱪᱩᱭᱮᱞᱤ ᱤᱧ ᱚᱠᱟ ᱞᱮᱠᱟ ᱯᱟᱸᱡᱟᱭᱤᱧ, ᱚᱱᱟ ᱫᱚ ᱢᱟᱱᱮ ᱡᱷᱚᱛᱚ ᱫᱚᱠᱟᱱ ᱨᱮ ᱵᱟᱹᱱᱩᱜᱼᱟ᱾ ᱤᱧ ᱚᱱᱞᱟᱭᱤᱱ ᱨᱮᱜᱮ ᱧᱮᱞ ᱞᱮᱭᱟᱹᱧ ᱥᱮ, ᱟᱫᱚ ᱱᱩᱭ ᱫᱚ ᱢᱮᱛᱟ ᱞᱮᱫᱤᱧ ᱚᱱᱞᱟᱭᱤᱱ ᱠᱷᱚᱱ ᱢᱟᱱᱮ ᱟᱡ ᱞᱟᱹᱭ ᱦᱤᱥᱟᱹᱵ ᱛᱮ ᱠᱳᱞᱠᱟᱛᱟ ᱞᱮᱠᱟ ᱡᱟᱭᱜᱟ ᱨᱮ ᱟᱡ ᱚᱠᱟ ᱯᱟᱸᱡᱟᱭᱟ ᱵᱟᱭ ᱧᱟᱢᱚᱜ ᱠᱟᱱᱟ᱾ ᱵᱟᱦ᱾ ᱵᱟᱦ, ᱤᱧ ᱟᱨ ᱪᱮᱫ ᱞᱟᱹᱭᱟᱹᱧ? ᱟᱨ ᱧᱟᱢ ᱫᱚ ᱧᱟᱢᱚᱜ ᱠᱟᱱᱟ, ᱚᱱᱟ ᱨᱮᱱᱟᱜ ᱡᱮ ᱜᱚᱱᱚᱝ ᱫᱚ ᱡᱟᱹᱥᱛᱤᱜ ᱠᱟᱱᱟ, ᱚᱱᱟ ᱫᱚ ᱵᱟᱭ ᱮᱢᱚᱜ ᱠᱟᱱᱟ ᱱᱩᱭ᱾ ᱟᱨ ᱜᱚᱱᱚᱝ ᱠᱚᱢ ᱵᱷᱤᱛᱤᱨ ᱨᱮ ᱫᱚ ᱚᱠᱟ ᱧᱟᱢᱟᱹᱧ? क्या हुआ दोस्त, क्या लेगा? नहीं, नहीं। ᱨᱟᱥᱛᱟ ᱯᱟᱨᱚᱢ ᱜᱮ ᱵᱟᱭ ᱫᱟᱲᱮᱭᱟᱜ ᱠᱟᱱᱟᱭ᱾ এটা ইয়ে দে দিই। ब्लैक पैंट दूं? Black pant? नहीं, नहीं। हाँ। है? हाँ। लेगिंग्स भी है? ᱢᱟ, ᱟᱢᱟᱜ ᱠᱩᱨᱛᱤ ᱨᱮᱱᱟᱜ ᱚᱱᱟ ᱴᱷᱤᱠ ᱧᱮᱞ ᱢᱮ᱾ ᱜᱤᱫᱽᱨᱟᱹ ᱵᱮᱞᱟ ᱞᱮᱠᱟ ᱦᱚᱨᱚᱜ ᱠᱟᱛᱮ ᱯᱩᱨᱟᱹ ᱧᱮᱞᱮ ᱤᱧ ᱱᱚᱰᱮ ᱜᱮ ᱦᱩᱭᱩᱜ ᱠᱟᱱᱟ ᱥᱮ ᱵᱟᱝᱟ? ᱢᱟ ᱯᱩᱨᱟᱹ ᱚᱱᱠᱟ ᱜᱮ ᱦᱚᱨᱚᱜ ᱦᱚᱪᱚᱧ ᱠᱟᱱᱟ᱾ और देखना, जो देखना देख। ᱵᱟᱝ ᱦᱟᱛᱟᱣ, ᱧᱮᱞᱮᱫ ᱛᱟᱭ᱾ ᱡᱚᱢᱟᱢ ᱥᱮ? ᱟᱫᱚ ᱪᱮᱫ ᱠᱟᱛᱮ ᱛᱤᱸᱜᱩ ᱠᱟᱱᱟ, ᱤᱧ ᱡᱚᱢ ᱞᱟᱹᱜᱤᱫ ᱜᱮ᱾ ᱞᱚᱞᱚ ᱞᱚᱞᱚ ᱯᱩᱨᱟᱹ ᱧᱮᱞ ᱧᱟᱢ ᱠᱮᱫ᱾ ᱟᱨ ᱢᱤᱫᱴᱮᱱ ᱦᱟᱛᱟᱣ ᱢᱮ᱾ ᱟᱨ ᱢᱤᱫᱴᱮᱱ ᱦᱟᱛᱟᱣ ᱢᱮ᱾ ᱥᱟᱵ ᱢᱮ᱾ ᱦᱩᱰᱤᱧ ᱜᱮᱭᱟ ᱠᱚ, ᱵᱟᱰᱟᱭ? ᱦᱳᱭ᱾ ᱟᱨ 20 ᱴᱟᱠᱟ ᱫᱤᱱ᱾ ᱱᱩᱭ ᱢᱤᱫᱴᱟᱝ ᱨᱮᱫᱚ ᱵᱟᱭ ᱯᱩᱥᱟᱹ ᱞᱮᱱᱟᱭ᱾ ᱠᱟᱹᱴᱤᱡ ᱪᱩᱞᱩᱝ ᱜᱮ ᱮᱢ ᱠᱟᱫᱮᱭᱟ᱾ ᱟᱨ 20 ᱴᱟᱠᱟ᱾ ᱱᱤᱛᱚᱜ ᱫᱚ ᱥᱚᱨᱴ ᱵᱨᱮᱠ ᱪᱟᱹᱞᱩ ᱠᱟᱱᱟ᱾ ᱫᱮ, ᱵᱟᱭ ᱮᱢᱟᱹᱧ ᱠᱟᱱᱟᱭ, ᱡᱚᱛᱚ ᱮᱠᱞᱟ ᱜᱮ ᱡᱚᱢ ᱪᱟᱵᱟᱭᱮᱜᱼᱟ᱾ ᱫᱟᱬᱟ ᱫᱟᱬᱟ ᱛᱮ ᱞᱟᱸᱜᱟ ᱪᱟᱵᱟᱭᱮᱱᱟᱞᱤᱧ, ᱪᱮᱫ ᱦᱚᱸ ᱵᱟᱹᱞᱤᱧ ᱧᱟᱢ ᱞᱮᱜᱼᱟ ᱞᱤᱧ᱾ ᱡᱟᱢᱟ ᱠᱚᱫᱚ ᱪᱮᱫ ᱫᱚ ᱵᱟᱹᱞᱤᱧ ᱧᱟᱢ ᱞᱮᱫᱟ, ᱞᱟᱥᱴ ᱨᱮ ᱡᱚᱢ ᱪᱷᱩᱴᱟᱹᱣ ᱠᱟᱱᱟᱞᱤᱧ᱾ ᱟᱨ ᱡᱚᱢ ᱵᱟᱲᱟ ᱯᱚᱨᱮ ᱫᱮᱠᱷᱮ ᱨᱚᱯᱚᱲᱟ ᱱᱟᱜ᱾ ᱟᱨ ᱱᱩᱭ ᱫᱚ ᱠᱷᱟᱹᱞᱤ ᱡᱚᱢ ᱪᱷᱩᱴᱟᱹᱣ ᱠᱟᱱᱟ᱾ ᱱᱤᱛᱚᱜ ᱫᱚ ᱚᱠᱟ ᱥᱮᱱ ᱵᱚᱞᱚᱱ ᱠᱟᱱᱟ ᱞᱟᱝ, ᱞᱟᱹᱭ ᱢᱮᱥᱮ? ᱱᱚᱝᱠᱟ ᱵᱷᱤᱲ ᱜᱮᱭᱟ᱾ ᱡᱩᱛᱟᱹ, ᱡᱩᱛᱟᱹ᱾ ᱞᱟᱹᱭ ᱢᱮ, ᱞᱟᱹᱭ ᱢᱮ, ᱞᱟᱹᱭ ᱢᱮ᱾ ᱡᱩᱛᱟᱹ ᱧᱮ ᱦᱟᱛᱟᱣ ᱤᱧ, ᱡᱩᱛᱟᱹ᱾ ᱡᱩᱛᱟᱹ ᱚᱞᱨᱮᱰᱤ ᱯᱮᱭᱟ ᱯᱩᱱᱭᱟ ᱠᱤᱨᱤᱧ ᱦᱩᱭ ᱟᱠᱟᱱᱟ᱾ ᱯᱞᱤᱡ, ᱟᱨ ᱢᱤᱫᱴᱟᱝ᱾ ᱱᱚᱣᱟ ᱫᱚ ᱚᱠᱟ ᱢᱟᱨᱠᱮᱴ? ᱱᱤᱭᱩ ᱢᱟᱨᱠᱮᱴ ᱜᱮᱛᱚ? ᱚᱱᱟᱜᱮ᱾ ᱟᱹᱰᱤ ᱥᱮᱬᱟ ᱢᱟᱨᱠᱮᱴ ᱜᱮᱭᱟ᱾ ᱟᱨ ᱱᱩᱭ ᱫᱚ ᱡᱩᱛᱟᱹ ᱯᱟᱸᱡᱟ ᱪᱷᱩᱴᱟᱹᱣ ᱟᱠᱟᱱᱟ᱾ ᱢᱟᱱᱮ ᱤᱧ ᱢᱤᱫᱴᱮᱱ ᱯᱷᱟᱸᱠᱟ ᱫᱚᱠᱟᱱ ᱯᱟᱸᱡᱟᱭ, ᱱᱚᱰᱮ ᱟᱹᱰᱤ ᱜᱟᱱ ᱫᱚᱠᱟᱱ ᱢᱟ ᱢᱮᱱᱟᱜ ᱜᱮᱭᱟ, ᱛᱚ ᱯᱷᱟᱸᱠᱟ ᱨᱮ ᱵᱚᱞᱚ᱾ बोलिए, बोलिए, बोलिए। ᱟᱨ ᱳᱭᱜᱩᱞᱳ? ᱢᱤᱫᱴᱮᱡ ᱵᱮᱜᱽ ᱪᱮᱛᱟᱱ ᱨᱮ 2 ᱜᱷᱚᱱᱴᱟ ᱱᱟᱭ ᱟᱹᱪᱩᱨ ᱦᱚᱪᱚ ᱠᱤᱫᱤᱧᱟᱭ᱾ ᱟᱹᱰᱤ ᱜᱟᱱ ᱞᱟᱹᱭ ᱫᱚᱠᱚ᱾ ᱟᱹᱰᱤ ᱜᱟᱱ ᱞᱟᱹᱭ᱾ ᱛᱮᱦᱮᱧ ᱦᱩᱭᱟ ᱯᱩᱨᱟᱹ ᱴᱳᱴᱟᱞᱤ ᱢᱟᱱᱮ ᱪᱮᱫ ᱴᱳᱴᱟᱞᱤ ᱵᱟᱝᱟ, ᱩᱱᱩᱭ ᱞᱟᱹᱭ ᱞᱮᱭᱟ ᱡᱮ ᱪᱮᱫ 5000 ᱨᱟᱹᱥᱠᱟᱹ ᱴᱟᱠᱟ᱾ ᱵᱟᱵᱟ ᱨᱮ᱾ ᱟᱢ ᱞᱟᱹᱭ ᱞᱮᱭᱟ ᱤᱧ 5000᱾ 5000 ᱚᱠᱟᱨᱮ ᱞᱟᱹᱭ ᱞᱮᱭᱟ? ᱞᱟᱹᱭ ᱞᱮᱭᱟ 5000 ᱵᱷᱤᱛᱨᱤ ᱦᱩᱭᱩᱜ ᱛᱟᱢᱟ, ᱛᱚ ᱞᱟᱹᱭ ᱞᱮᱭᱟ ᱦᱚᱸ ᱦᱩᱭᱩᱜᱼᱟ᱾ 5000᱾ ᱵᱟᱝ, ᱚᱱᱟ ᱫᱚ ᱛᱤᱥ ᱦᱚᱸ ᱵᱟᱝ ᱞᱟᱹᱭ ᱞᱮᱭᱟ᱾ ᱟᱢ ᱜᱮ᱾ ᱮᱭ, ᱥᱟᱹᱨᱤ ᱠᱟᱛᱷᱟ ᱞᱟᱹᱭ ᱢᱮ, 5000᱾ ᱟᱭᱳ᱾ ᱦᱮᱱᱟᱝ ᱪᱟᱞᱟᱣ ᱠᱟᱱ ᱛᱟᱦᱮᱱ ᱞᱮ 11ᱴᱟ ᱥᱚᱢᱚᱭ, ᱦᱮᱸ? 11ᱴᱟ ᱥᱮ 11:30 ᱵᱟᱡᱟᱜ ᱠᱟᱱ ᱛᱟᱦᱮᱸ, ᱚᱱᱟ ᱴᱟᱭᱤᱢ ᱨᱮ ᱩᱰᱩᱠ ᱞᱮᱱᱟᱞᱮ᱾ ᱟᱨ ᱱᱤᱛᱚᱜ ᱵᱟᱡᱟᱜ ᱠᱟᱱᱟ 6ᱴᱟ᱾ ᱵᱟᱯᱨᱮ, ᱛᱟᱦᱚᱸ ᱟᱹᱰᱤ ᱜᱟᱱ ᱡᱤᱱᱤᱥ ᱵᱟᱝ ᱧᱟᱢ ᱦᱩᱭ ᱠᱟᱱᱟ, ᱥᱚᱱᱟ ᱜᱮ ᱵᱟᱝ ᱧᱟᱢ ᱟᱠᱟᱱᱟ᱾ ᱟᱨ ᱤᱧᱟᱹᱜ ᱡᱩᱛᱟᱹ ᱵᱟᱭ ᱦᱟᱛᱟᱣ ᱦᱚᱪᱚ ᱞᱤᱫᱤᱧᱟ, ᱦᱤᱲᱤᱧ ᱠᱤᱧ᱾ ᱛᱚ ᱢᱤᱫ ᱫᱤᱱ ᱨᱮ ᱥᱚᱯᱤᱝ ᱞᱮᱠᱷᱟᱱ ᱡᱟ ᱦᱩᱭᱩᱜ ᱜᱮᱭᱟ᱾ ᱱᱤᱛᱚᱜ ᱫᱚ ᱞᱟᱸᱜᱟ ᱪᱟᱵᱟ ᱟᱠᱟᱱᱟᱹᱧ᱾ ᱱᱤᱛᱚᱜ ᱫᱚ ᱨᱩᱢ ᱛᱮ ᱥᱮᱴᱮᱨ ᱠᱟᱛᱮ ᱯᱷᱨᱮᱥ ᱵᱟᱲᱟ ᱠᱟᱛᱮ, ᱡᱚᱢ ᱵᱟᱲᱟ ᱠᱟᱛᱮ ᱡᱟᱹᱯᱤᱫ᱾ ᱛᱮᱦᱮᱧ ᱫᱟᱠᱟ ᱵᱟᱞᱮ ᱡᱚᱢ ᱟᱠᱟᱫ ᱞᱮ᱾ ᱞᱟᱹᱭ ᱢᱮ ᱟᱢ ᱱᱤᱛᱚᱜ᱾ ᱛᱚ ᱢᱟ ᱛᱚᱵᱮ ᱱᱚᱣᱟ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱫᱟᱲᱮ ᱵᱟᱹᱪᱩᱜ, ᱤᱧᱟᱹᱜ ᱫᱚ ᱫᱟᱲᱮ ᱜᱮ, ᱤᱧ ᱫᱚ ᱚᱞᱣᱮᱡᱽ ᱯᱷᱨᱮᱥ᱾ ᱦᱮᱸ, ᱚᱞᱣᱮᱡᱽ ᱯᱷᱨᱮᱥ᱾ ᱞᱟᱹᱭ ᱠᱮᱫᱟ ᱫᱟᱲᱮ ᱵᱟᱹᱱᱩᱜᱼᱟ᱾ ᱛᱚ ᱩᱱᱤ ᱜᱮ ᱯᱩᱨᱟᱹ ᱞᱟᱸᱜᱟ ᱪᱟᱵᱟᱜ ᱠᱟᱱᱟᱭ᱾ ᱮᱭ, ᱫᱟᱠᱟ ᱫᱟᱠᱟ᱾